ᱠᱩᱠᱞᱤ, ᱟᱨ ᱤᱧ ᱡᱟᱹᱥᱛᱤ ᱵᱟᱹᱧ ᱵᱟᱲᱟᱭᱟ᱾ ᱟᱫᱚ ᱥᱟᱸᱜᱮ ᱱᱚᱝᱠᱟᱱᱟᱜ ᱨᱚᱲ ᱠᱷᱟᱱ ᱟᱞᱚᱯᱮ ᱞᱟᱸᱫᱟᱭᱤᱧᱟ ᱛᱟᱵᱚᱱ᱾ तो मौसमी मैडम, थोड़ा बोल दीजिए मेरा ब्लॉग में, और आप तो पूरा फेमस हीरोइन, और मेरे साथ शूटिंग करके आपको कैसा लगा? तो मेरे को तो फर्स्ट टाइम, मेरा लाइफ में ये पहली बार शूटिंग है ना, तो मेरा तो अच्छा। Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱵᱞᱚᱜ ᱵᱷᱤᱰᱤᱭᱳ ᱫᱚ ᱵᱟᱹᱧ ᱵᱮᱱᱟᱣᱟ ᱱᱟᱦᱟᱜ, ᱛᱮᱦᱮᱧ ᱫᱚ ᱥᱟᱹᱫᱷᱩ ᱢᱟᱨᱰᱤᱭᱟᱜ ᱠᱤᱪᱷᱩ ᱟᱯᱰᱮᱴ ᱤᱧ ᱟᱹᱜᱩ ᱟᱠᱟᱫ ᱱᱟᱦᱟᱜ ᱛᱟᱵᱚᱱ, ᱦᱮᱸ ᱪᱮ᱾ ᱟᱯᱰᱮᱴ ᱫᱚ ᱚᱱᱟ ᱦᱩᱭᱩᱜ ᱠᱟᱱᱟ ᱪᱮ ᱥᱮᱨᱮᱧ ᱱᱟᱦᱟᱜ ᱮ ᱨᱮᱠᱚᱨᱰᱤᱝ ᱮᱜᱼᱟ, ᱥᱮᱨᱮᱧ ᱢᱟ ᱨᱮᱠᱚᱨᱰᱤᱝ ᱦᱩᱭ ᱟᱠᱟᱱᱟ, ᱟᱞᱵᱚᱢ ᱜᱮ ᱱᱟᱦᱟᱜ ᱛᱟᱭ ᱦᱤᱡᱩᱜ ᱠᱟᱱᱟ ᱱᱟᱦᱟᱜ ᱥᱟᱹᱫᱷᱩ ᱢᱟᱨᱰᱤᱭᱟᱜ, ᱦᱮᱸ ᱪᱮ᱾ ᱟᱫᱚ ᱩᱱᱤ ᱫᱚ ᱥᱩᱴᱤᱝ ᱫᱚᱭ ᱮᱦᱚᱵ ᱟᱠᱟᱫᱼᱟ ᱱᱟᱦᱟᱜ ᱛᱟᱵᱚᱱ᱾ ᱚᱱᱠᱟ ᱫᱚ 31 ᱛᱟᱹᱨᱤᱠᱷ ᱠᱷᱚᱱ ᱱᱟᱦᱟᱜ ᱥᱩᱴᱤᱝ ᱫᱚ ᱮᱦᱚᱵ ᱟᱠᱟᱱᱟ, ᱡᱟᱦᱟᱸ ᱯᱷᱚᱲᱚ ᱨᱮ ᱪᱮ 2 ᱫᱤᱱ ᱦᱩᱭᱩᱜᱼᱟ ᱱᱟᱦᱟᱜ, 31 ᱟᱨ 1 ᱛᱟᱹᱨᱤᱠᱷ ᱱᱟᱦᱟᱜ, ᱦᱮᱸ ᱪᱮ᱾ ᱟᱨ ᱤᱱᱟᱹ ᱯᱚᱨᱮ ᱞᱟᱥ ᱠᱚ ᱱᱟᱦᱟᱜ ᱵᱟᱨᱥᱤᱧ ᱨᱮᱜᱮ ᱱᱟᱦᱟᱜ ᱥᱩᱴᱤᱝ ᱫᱚ ᱞᱟᱥᱚᱜᱼᱟ᱾ ᱟᱨ ᱰᱟᱸᱰᱵᱩᱥ ᱨᱮᱦᱚᱸ ᱯᱮᱲᱟ ᱱᱮᱣᱛᱟ ᱠᱚ ᱪᱟᱞᱟᱣ ᱞᱮᱱᱟ᱾ ᱟᱫᱚ ᱟᱹᱛᱩ ᱫᱚ ᱱᱟᱦᱟᱜ ᱠᱚ ᱦᱮᱡ ᱟᱠᱟᱱᱟ ᱛᱟᱵᱚᱱ, ᱟᱹᱰᱤ ᱧᱩᱛᱩᱢᱟᱱ ᱟᱹᱛᱩ ᱠᱷᱚᱱᱟᱜ ᱜᱮᱠᱚ ᱦᱮᱡ ᱟᱠᱟᱱᱟ᱾ ᱟᱵᱚ ᱱᱟᱦᱟᱜ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱱᱟᱢ ᱫᱤᱥᱚᱢ ᱟᱹᱛᱩ ᱠᱷᱚᱱᱟᱜ ᱱᱟᱦᱟᱜ ᱠᱚ ᱦᱮᱡ ᱟᱠᱟᱱᱟ᱾ ᱟᱫᱚ ᱟᱹᱰᱤ ᱠᱩᱥᱤ ᱨᱟᱹᱥᱠᱟᱹ ᱨᱮᱱᱟᱜ ᱠᱟᱛᱷᱟ ᱤᱧ ᱦᱚᱧ ᱵᱩᱡᱷᱟᱹᱣᱮᱫ, ᱦᱮᱡ ᱟᱠᱟᱱᱟ ᱠᱚ᱾ ᱟᱫᱚ ᱪᱮᱫ ᱞᱟᱹᱠᱛᱤ ᱠᱷᱟᱹᱛᱤᱨ ᱠᱚ ᱦᱮᱡ ᱟᱠᱟᱱᱟ, ᱠᱤᱪᱷᱩ ᱟᱠᱚᱣᱟᱜ ᱢᱚᱪᱟ ᱛᱮᱜᱮ ᱱᱟᱦᱟᱜ ᱵᱚ ᱠᱩᱞᱤ ᱧᱚᱜ ᱠᱚᱣᱟ ᱟᱨ ᱵᱚ ᱵᱟᱰᱟᱭᱟ ᱱᱟᱦᱟᱜ᱾ ᱟᱫᱚ ᱢᱟᱥᱮ ᱫᱟᱫᱟ, ᱟᱢ ᱢᱟᱲᱟᱝ ᱜᱮ ᱱᱟᱦᱟᱜ ᱤᱧ ᱠᱩᱞᱤᱭᱮᱫ ᱢᱮᱭᱟ᱾ ᱟᱪᱪᱷᱟ᱾ ᱦᱳᱭ᱾ ᱥᱟᱱᱟᱢ ᱠᱚᱜᱮ ᱡᱚᱦᱟᱨ᱾ ᱟᱨ ᱟᱹᱞᱤᱧ ᱦᱚᱸ ᱰᱟᱸᱰᱵᱩᱥ ᱠᱷᱚᱱ ᱞᱤᱧ ᱦᱮᱡ ᱟᱠᱟᱱᱟ᱾ ᱟᱨ ᱛᱮᱦᱮᱧ ᱫᱚ ᱱᱟᱦᱟᱜ ᱥᱟᱹᱫᱷᱩ ᱫᱟ ᱴᱷᱮᱱ ᱫᱚ ᱱᱚᱣᱟ ᱠᱷᱟᱹᱛᱤᱨ ᱵᱚ ᱦᱮᱡ ᱟᱠᱟᱱᱟ, ᱱᱮᱣᱛᱟ ᱱᱟᱦᱟᱜ ᱵᱚ ᱦᱮᱡ ᱟᱠᱟᱱᱟ, ᱥᱤᱨᱯᱟᱹ ᱥᱳᱲᱮ ᱡᱚᱢ ᱱᱟᱦᱟᱜ ᱱᱮᱣᱛᱟ᱾ ᱟᱨ ᱱᱩᱠᱩ ᱠᱩᱨᱩᱢᱩᱴᱩ ᱤᱫᱤ ᱠᱟᱛᱮ ᱜᱮ ᱟᱨ ᱛᱮᱦᱮᱧ ᱞᱮᱠᱟᱱ ᱫᱤᱱ ᱨᱮ ᱱᱟᱦᱟᱜ ᱠᱚ ᱡᱤᱞ ᱡᱚᱢ ᱠᱚ ᱦᱩᱱᱟᱹᱝ ᱚᱸᱰᱮᱱ ᱠᱚ ᱠᱚᱲᱟ ᱠᱚ ᱪᱟᱞᱟᱣ ᱞᱮᱱᱟ ᱱᱮᱣᱛᱟ ᱞᱟᱹᱜᱤᱫ᱾ ᱟᱫᱚ ᱡᱟᱦᱟᱸ ᱪᱮ ᱥᱩᱴᱤᱝ ᱠᱚ ᱛᱟᱭ ᱦᱩᱭᱩᱜ ᱠᱟᱱᱟ ᱟᱞᱵᱚᱢ ᱠᱚ, ᱮᱱᱠᱷᱟᱱ ᱫᱚ ᱡᱟᱦᱟᱸ ᱯᱷᱚᱲᱚ ᱨᱮ ᱪᱮ ᱵᱟᱭ ᱦᱮᱡ ᱥᱮᱱ ᱫᱟᱲᱮᱭᱟᱫᱟ᱾ ᱤᱧᱤᱧ ᱪᱟᱦᱟᱣ ᱞᱮᱫ ᱜᱮᱭᱟ ᱦᱩᱱᱟᱹᱝ ᱥᱟᱹᱫᱷᱩ ᱫᱟᱫᱟ ᱥᱟᱶ ᱧᱟᱯᱟᱢ ᱨᱮᱭᱟᱜ, ᱞᱮᱠᱤᱱ ᱵᱟᱹᱧ ᱧᱟᱢ ᱞᱮᱫᱮᱭᱟ᱾ ᱪᱤᱠᱟᱹᱛᱮ ᱪᱚ ᱥᱩᱴᱤᱝ ᱪᱟᱹᱞᱩ ᱟᱠᱟᱱᱟ᱾ ᱟᱨ ᱥᱤᱝᱜᱩ ᱫᱟᱫᱟ ᱫᱚᱧ ᱧᱟᱢ ᱞᱮᱫᱮ ᱜᱮᱭᱟ᱾ ᱟᱨ ᱚᱱᱟ ᱰᱟᱸᱰᱵᱩᱥ ᱨᱮᱭᱟᱜ ᱯᱟᱨᱟ ᱡᱤᱞ ᱡᱚᱢ ᱨᱮᱭᱟᱜ ᱵᱷᱤᱰᱤᱭᱳ ᱨᱮ ᱥᱤᱝᱜᱩ ᱫᱟᱫᱟ ᱠᱟᱹᱴᱤᱡ ᱵᱷᱤᱰᱤᱭᱳᱧ ᱨᱮᱠᱚᱨᱰᱤᱝ ᱧᱚᱜ ᱟᱠᱟᱫᱮᱭᱟ ᱠᱚᱢ ᱫᱷᱟᱨᱟ᱾ ᱟᱨ ᱥᱮᱨᱮᱧ ᱮ ᱵᱮᱱᱟᱣᱮᱫᱼᱟ, ᱡᱟᱦᱟᱸ ᱪᱮ ᱚᱰᱤᱭᱮᱱᱥ ᱠᱚᱣᱟᱜ, ᱪᱮᱫ ᱠᱚ ᱢᱮᱱᱟ, ᱚᱰᱤᱭᱮᱱᱥ ᱠᱚᱣᱟᱜ ᱰᱤᱢᱟᱱᱰ ᱫᱟᱭ ᱛᱮ ᱱᱟᱦᱟᱜ ᱵᱮᱱᱟᱣᱮᱫᱼᱟ᱾ ᱟᱨ ᱚᱰᱤᱭᱮᱱᱥ ᱠᱚ ᱞᱟᱹᱭ ᱟᱠᱟᱫ ᱠᱚᱣᱟ ᱪᱮ ᱵᱟᱝᱟ ᱤᱧ ᱟᱞᱵᱚᱢ ᱢᱤᱫᱴᱟᱝ ᱤᱧ ᱠᱚᱨᱟᱣᱮᱫᱼᱟ, ᱦᱮᱸ ᱪᱮ᱾ ᱟᱨ ᱪᱮᱫ ᱥᱮᱨᱮᱧ ᱛᱮ ᱟᱨ ᱪᱮᱫ ᱛᱤᱥ ᱟᱯᱞᱳᱰ ᱟᱠᱚ, ᱚᱱᱟ ᱫᱚ ᱱᱟᱦᱟᱜ ᱥᱟᱹᱫᱷᱩ ᱫᱟᱫᱟ ᱜᱮ ᱵᱟᱰᱟᱭᱟ, ᱦᱮᱸ ᱪᱮ᱾ ᱟᱨ ᱟᱡᱟᱜ ᱪᱮᱱᱮᱞ ᱨᱮᱜᱮ ᱱᱟᱦᱟᱜ ᱟᱯᱞᱳᱰ ᱟᱠᱚ ᱱᱚᱣᱟ ᱫᱚ᱾ ᱟᱨ ᱱᱚᱜᱼᱚᱭ ᱱᱚᱣᱟ ᱜᱮ ᱟᱯᱰᱮᱴ ᱛᱟᱦᱮᱸ ᱠᱟᱱᱟ ᱛᱟᱵᱚᱱ᱾ ᱟᱨ ᱠᱩᱥᱤᱭᱟᱜ ᱠᱷᱟᱱ ᱯᱮ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ, ᱦᱮᱸ ᱪᱮ? ᱟᱨ ᱚᱱᱟ ᱵᱷᱤᱰᱤᱭᱳ ᱜᱤᱧ ᱫᱮᱠᱷᱟᱣ ᱧᱚᱜ᱾ ᱯᱷᱟᱥᱴ ᱴᱟᱭᱤᱢ ᱱᱟᱦᱟᱜ ᱮ ᱠᱚᱨᱟᱣᱮᱫᱼᱟ ᱛᱟᱵᱚᱱ, ᱪᱮᱫ ᱞᱮᱠᱟᱭ ᱠᱚᱨᱟᱣᱮᱫᱼᱟ, ᱞᱮᱠᱤᱱ ᱱᱟᱦᱟᱜ ᱵᱟᱲᱟᱭ ᱠᱟᱜ ᱯᱮ, ᱢᱩᱥᱢᱤ ᱥᱤᱝ ᱥᱟᱶ ᱱᱟᱦᱟᱜ ᱱᱚᱣᱟ ᱵᱷᱤᱰᱤᱭᱳ ᱫᱚ ᱱᱟᱦᱟᱜ ᱮ ᱟᱹᱜᱩᱭᱮᱫᱼᱟ, ᱡᱟᱦᱟᱸ ᱪᱮ ᱢᱩᱥᱢᱤ ᱥᱤᱝ ᱫᱚ ᱟᱹᱰᱤ ᱴᱨᱮᱱᱰᱤᱝ ᱨᱮ ᱢᱮᱱᱟᱭᱟ ᱱᱟᱦᱟᱜ, ᱟᱵᱚ ᱥᱟᱱᱛᱟᱲ ᱤᱱᱰᱟᱥᱴᱨᱤ ᱨᱮ ᱵᱚᱦᱩᱛ ᱴᱨᱮᱱᱰᱤᱝ ᱨᱮ ᱢᱮᱱᱟᱭᱟ, ᱡᱟᱦᱟᱸ ᱯᱷᱚᱲᱚ ᱨᱮ ᱪᱮ ᱩᱱᱤ ᱥᱟᱶ ᱱᱟᱦᱟᱜ ᱮ ᱥᱩᱴᱤᱝ ᱮᱫᱼᱟ ᱟᱨ ᱵᱮᱥ ᱵᱮᱥ ᱰᱟᱭᱨᱮᱠᱴᱚᱨ ᱵᱮᱥ ᱵᱮᱥ नहीं हो रहा है। नहीं, नहीं, बहुत अच्छा हो रहा है, आप तो अच्छा कर रहे हो और मुझे भी बहुत अच्छा लगा इनके साथ काम करके और अच्छा कर रहे हैं। और मेरा नाम है मासूम सिंह। मासूम सिंह, बहुत अच्छा नाम है। और आपका थोड़ा ये में गाँव, मतलब आपका एड्रेस?